ᱵᱚᱭᱦᱟ ᱠᱚ, ᱱᱚᱜᱼᱚ ᱱᱚᱣᱟ ᱵᱷᱤᱰᱤᱭᱳ ᱯᱮ ᱧᱮᱞ ᱫᱟᱲᱮᱭᱟᱜ ᱠᱟᱱᱟ, ᱚᱱᱟ ᱫᱚ ᱟᱹᱞᱤᱧ ᱱᱤᱡᱮ ᱛᱮᱜᱮ ᱞᱤᱧ ᱮᱰᱤᱴ ᱟᱠᱟᱫᱼᱟ, ᱵᱩᱡᱷᱟᱹᱣ᱾ ᱚᱱᱟ ᱜᱮ ᱪᱮᱫ ᱞᱮᱠᱟ ᱞᱤᱧ ᱮᱰᱤᱴ ᱠᱮᱜᱼᱟ, ᱚᱱᱟ ᱜᱮᱞᱤᱧ ᱞᱟᱹᱭ ᱟᱯᱮᱭᱟ, ᱵᱩᱡᱷᱟᱹᱣ᱾ ᱟᱯᱮ ᱦᱚᱸ ᱵᱮᱥ ᱯᱮ ᱮᱰᱤᱴ ᱫᱟᱲᱮᱭᱟᱜᱼᱟ᱾ ᱚᱱᱟ ᱠᱷᱟᱹᱛᱤᱨ ᱟᱯᱮ ᱢᱟᱲᱟᱝ ᱫᱚᱨᱠᱟᱨ ᱢᱤᱫᱴᱟᱝ ᱟᱯᱥ ᱫᱚᱨᱠᱟᱨ᱾ ᱚᱱᱟ ᱟᱯᱥ ᱦᱩᱭᱩᱜ ᱠᱟᱱᱟ ᱠᱟᱭᱤᱱ ᱢᱟᱥᱴᱟᱨ᱾ ᱠᱟᱭᱤᱱ ᱢᱟᱥᱴᱟᱨ ᱳᱯᱮᱱ ᱠᱟᱛᱮ ᱯᱞᱟᱥ ᱵᱚᱴᱚᱱ ᱯᱮ ᱪᱟᱞᱟᱜᱼᱟ, ᱚᱸᱰᱮ ᱯᱮ ᱵᱚᱞᱚᱱᱟ᱾ ᱵᱚᱞᱚᱱ ᱯᱚᱨᱮ ᱚᱱᱟ 16:9 ᱨᱮᱥᱤᱭᱳ ᱵᱮᱱ ᱪᱟᱞᱟᱜᱼᱟ᱾ ᱤᱱᱟᱹ ᱯᱚᱨᱮ ᱢᱤᱰᱤᱭᱟ ᱛᱮᱯᱮ ᱪᱟᱞᱟᱜᱼᱟ, ᱢᱤᱰᱤᱭᱟ ᱯᱚᱨᱮ ᱵᱮᱠᱜᱨᱟᱣᱩᱱᱰ ᱯᱮ ᱪᱟᱞᱟᱜᱼᱟ, ᱵᱮᱠᱜᱨᱟᱣᱩᱱᱰ ᱠᱷᱚᱱ ᱢᱤᱫᱴᱮᱱ ᱵᱞᱮᱠ ᱵᱮᱠᱜᱨᱟᱣᱩᱱᱰ ᱯᱮ ᱤᱫᱤᱭᱟ, ᱵᱩᱡᱷᱟᱹᱣ᱾ ᱛᱟᱨᱯᱚᱨ ᱚᱱᱟ ᱯᱮ ᱵᱟᱲᱦᱟᱣ ᱯᱮ, ᱟᱯᱮ ᱛᱤᱱᱟᱹᱜ ᱫᱚᱦᱚ ᱥᱟᱱᱟ ᱯᱮᱭᱟ ᱚᱱᱟ ᱦᱤᱥᱟᱹᱵ ᱯᱮ ᱵᱟᱲᱦᱟᱣ ᱛᱟᱵᱚᱱᱟ, ᱵᱩᱡᱷᱟᱹᱣ᱾ ᱤᱱᱟᱹ ᱯᱚᱨᱮ ᱟᱯᱮ ᱯᱮ ᱪᱟᱞᱟᱜᱼᱟ ᱤᱭᱟᱹ ᱱᱟᱦᱟᱜ ᱨᱟᱭᱴᱤᱝ ᱛᱮ ᱱᱟᱦᱟᱜ, ᱵᱩᱡᱷᱟᱹᱣ, ᱴᱮᱠᱥᱴ ᱛᱮ ᱱᱟᱦᱟᱜ᱾ ᱚᱸᱰᱮ ᱴᱮᱠᱥᱴ ᱯᱚᱨᱮ ᱟᱹᱞᱤᱧ ᱱᱟᱦᱟᱜ ᱞᱤᱧ ᱚᱞᱮᱜᱼᱟ, ᱢᱤᱫᱴᱮᱱ ᱞᱚᱵᱽ ᱞᱤᱧ ᱚᱞᱮᱜᱼᱟ, ᱵᱩᱡᱷᱟᱹᱣ᱾ ᱚᱱᱟ ᱞᱚᱵᱽ ᱤᱫᱤ ᱠᱟᱛᱮ ᱮᱰᱤᱴ ᱱᱟᱦᱟᱜ ᱞᱤᱧ ᱛᱮᱭᱟᱨᱟ, ᱵᱩᱡᱷᱟᱹᱣ᱾ ᱛᱟᱨᱯᱚᱨ ᱳᱠᱮ ᱠᱮᱜᱼᱟ ᱞᱤᱧ᱾ ᱳᱠᱮ ᱯᱚᱨᱮ ᱡᱟᱦᱟᱸ A ᱱᱟᱦᱟᱜ A ᱚᱞ ᱟᱠᱟᱱᱟ, ᱦᱚᱯᱚᱱ ᱞᱮᱴᱟᱨ ᱟᱨ ᱢᱟᱨᱟᱝ ᱞᱮᱴᱟᱨ, ᱚᱱᱟ ᱫᱚ ᱦᱩᱭᱩᱜ ᱠᱟᱱᱟ ᱚᱱᱟ ᱞᱮᱴᱟᱨ ᱴᱟᱜ ᱯᱮ ᱪᱮᱧᱡᱟ, ᱚᱠᱟ ᱞᱮᱠᱟ ᱥᱴᱟᱭᱤᱞ ᱦᱩᱭᱩᱜᱼᱟ, ᱵᱩᱡᱷᱟᱹᱣ᱾ ᱚᱱᱟ ᱠᱷᱟᱹᱛᱤᱨ ᱟᱹᱞᱤᱧ ᱵᱮᱵᱷᱟᱱ ᱞᱤᱧ ᱞᱟᱜᱟᱣ ᱠᱮᱜᱼᱟ, ᱵᱩᱡᱷᱟᱹᱣ᱾ ᱱᱚᱜᱼᱚ ᱱᱚᱝᱠᱟ ᱦᱩᱭᱱᱟ᱾ ᱚᱱᱟ ᱯᱮ ᱦᱩᱰᱤᱧ ᱢᱟᱨᱟᱝ ᱧᱚᱜᱟ, ᱚᱱᱟ ᱦᱩᱰᱤᱧ ᱢᱟᱨᱟᱝ ᱠᱮᱜᱼᱟ ᱞᱤᱧ᱾ ᱤᱱᱟᱹ ᱯᱚᱨᱮ ᱠᱚᱞᱚᱨ ᱛᱮᱯᱮ ᱪᱟᱞᱟᱜᱼᱟ, ᱵᱩᱡᱷᱟᱹᱣ᱾ ᱱᱚᱰᱮ ᱜᱨᱤᱱ ᱠᱚᱞᱚᱨ ᱯᱮ ᱞᱟᱜᱟᱣᱟ, ᱞᱤᱞᱟᱜ ᱱᱟᱦᱟᱜ, ᱵᱩᱡᱷᱟᱹᱣ᱾ ᱞᱤᱞ ᱯᱮ ᱠᱚᱞᱚᱨ ᱠᱮᱜᱼᱟ᱾ ᱛᱟᱨᱯᱚᱨᱮ, ᱵᱩᱡᱷᱟᱹᱣ ᱜᱮ, ᱚᱱᱟ ᱯᱮ ᱴᱷᱤᱠ ᱯᱮ ᱥᱟᱭᱤᱡᱽ ᱧᱚᱜᱟ, ᱵᱩᱡᱷᱟᱹᱣ, ᱦᱟᱱᱟ ᱥᱟᱞᱟᱜ ᱯᱮ ᱥᱚᱢᱟᱱᱟ᱾ ᱱᱚᱰᱮ ᱥᱚᱢᱟᱱ ᱠᱮᱜᱼᱟ ᱯᱮ, ᱥᱚᱢᱟᱱ ᱯᱚᱨᱮ ᱫᱚ ᱮᱠᱥᱯᱳᱨᱴ ᱦᱩᱭᱩᱜ ᱛᱟᱯᱮᱭᱟ᱾ ᱮᱠᱥᱯᱳᱨᱴ ᱠᱮᱜᱼᱟ ᱯᱮ, ᱦᱩᱭᱱᱟ ᱪᱮ? ᱮᱠᱥᱯᱳᱨᱴ ᱛᱟᱭᱚᱢ ᱫᱚ ᱚᱱᱟ ᱫᱚ ᱰᱤᱞᱤᱴ ᱜᱤᱰᱤ ᱦᱩᱭᱩᱜᱼᱟ, ᱚᱱᱟ ᱡᱟᱦᱟᱱᱟᱜ ᱚᱱᱟ ᱴᱮᱠᱥᱴ ᱠᱚ ᱟᱨ ᱤᱭᱟᱹ ᱠᱚ ᱱᱟᱜ, ᱚᱱᱟ ᱵᱮᱠᱜᱨᱟᱣᱩᱱᱰ ᱠᱚ᱾ ᱟᱨᱦᱚᱸ ᱢᱤᱰᱤᱭᱟ ᱛᱮᱵᱚᱱ ᱪᱟᱞᱟᱜᱼᱟ, ᱢᱤᱰᱤᱭᱟ ᱯᱚᱨᱮ ᱟᱨᱦᱚᱸ ᱵᱮᱠᱜᱨᱟᱣᱩᱱᱰ ᱵᱚᱱ ᱪᱟᱞᱟᱜᱼᱟ, ᱤᱱᱟᱹ ᱯᱚᱨᱮ ᱟᱨᱟᱜᱟᱜ ᱢᱤᱫᱴᱟᱝ ᱵᱮᱠᱜᱨᱟᱣᱩᱱᱰ ᱤᱫᱤᱭᱟ᱾ ᱦᱩᱭᱱᱟ ᱪᱮ? ᱚᱱᱟ ᱛᱤᱱᱟᱹᱜ ᱵᱚᱱ ᱫᱚᱦᱚ ᱥᱟᱱᱟ ᱵᱚᱱᱟ, ᱚᱱᱟ ᱦᱤᱥᱟᱹᱵ ᱚᱱᱟ ᱵᱚᱱ ᱵᱟᱲᱦᱟᱣᱟ, ᱵᱩᱡᱷᱟᱹᱣ? ᱵᱟᱲᱦᱟᱣ ᱠᱮᱜᱼᱟ ᱵᱚᱱ, ᱦᱩᱭᱱᱟ ᱪᱮ? ᱧᱮᱞ ᱠᱮᱜᱼᱟ ᱵᱚᱱ, ᱵᱟᱥ, ᱟᱵᱚ ᱱᱤᱱᱟᱹᱜ ᱫᱚᱨᱠᱟᱨ᱾ ᱤᱱᱟᱹ ᱯᱚᱨᱮ ᱟᱵᱚ ᱵᱚᱱ ᱪᱟᱞᱟᱜᱼᱟ ᱞᱮᱭᱟᱨ ᱛᱮ, ᱞᱮᱭᱟᱨ ᱠᱷᱚᱱ ᱫᱚ ᱦᱮᱱᱰ ᱨᱟᱭᱴᱤᱝ ᱛᱮᱵᱚᱱ ᱪᱟᱞᱟᱜᱼᱟ᱾ ᱦᱮᱱᱰ ᱨᱟᱭᱴᱤᱝ, ᱵᱩᱡᱷᱟᱹᱣ? ᱦᱮᱱᱰ ᱨᱟᱭᱴᱤᱝ, ᱤᱱᱟᱹ ᱯᱚᱨᱮ ᱯᱮᱱᱥᱤᱞ ᱪᱤᱱᱦᱟᱹ ᱯᱮ ᱧᱮᱞ ᱧᱟᱢᱟ, ᱚᱸᱰᱮ ᱵᱚᱱ ᱪᱟᱞᱟᱜᱼᱟ᱾ ᱚᱱᱟ ᱯᱮᱱᱥᱤᱞ ᱵᱚᱱ ᱥᱤᱞᱮᱠᱥᱚᱱᱟ, ᱚᱠᱟ ᱯᱮᱱᱥᱤᱞ ᱛᱮᱵᱚᱱ ᱟᱵᱚ ᱵᱚᱱ ᱛᱮᱭᱟᱨᱟ᱾ ᱤᱱᱟᱹ ᱯᱚᱨᱮ ᱰᱚᱴ ᱪᱤᱱᱦᱟᱹ ᱢᱤᱫᱴᱤᱡ ᱢᱮᱱᱟᱜ ᱟᱠᱟᱫ, ᱚᱱᱟᱛᱮ ᱢᱟᱱᱮ ᱛᱤᱱᱟᱹᱜ ᱢᱚᱴᱟ ᱛᱟᱵᱚᱱ ᱯᱮᱱᱥᱤᱞ ᱜᱟᱨᱚᱜᱼᱟ, ᱚᱱᱟ ᱵᱚᱱ ᱤᱭᱟᱹᱭᱟ᱾ ᱛᱟᱨᱯᱚᱨᱮ ᱠᱚᱞᱚᱨ, ᱠᱚᱞᱚᱨ ᱯᱚᱨᱮ ᱛᱟᱨᱯᱚᱨᱮ ᱜᱟᱨᱟᱵᱚᱱ ᱱᱤᱛᱚᱜ, ᱵᱩᱡᱷᱟᱹᱣ? ᱢᱟᱱᱮ ᱮᱰᱤᱴ ᱵᱟᱠᱷᱨᱟ ᱱᱚᱣᱟ ᱫᱚ ᱦᱟᱸᱜ ᱛᱮᱭᱟᱨ ᱦᱩᱭᱩᱜ ᱠᱟᱱᱟ ᱱᱚᱝᱠᱟ᱾ ᱛᱚ ᱱᱚᱝᱠᱟ ᱟᱹᱰᱤ ᱪᱚᱨᱚᱠ ᱜᱟᱨᱟᱵᱚᱱ, ᱱᱚᱝᱠᱟ ᱜᱮ ᱟᱹᱰᱤ ᱪᱚᱨᱚᱠ ᱱᱟᱯᱟᱭ ᱦᱩᱭᱱᱟ᱾ ᱱᱚᱝᱠᱟ ᱟᱹᱰᱤ ᱪᱚᱨᱚᱠ ᱜᱟᱨ ᱦᱩᱭᱩᱜᱼᱟ, ᱵᱩᱡᱷᱟᱹᱣ? ᱦᱩᱭᱱᱟ᱾ ᱤᱱᱟᱹ ᱯᱚᱨᱮ ᱟᱨ ᱢᱤᱫᱴᱟᱝ ᱚᱱᱟ ᱪᱮᱛᱟᱱ ᱨᱮ, ᱦᱮᱱᱰ ᱨᱟᱭᱴᱤᱝ ᱪᱮᱛᱟᱱ ᱨᱮ ᱠᱞᱤᱠ ᱦᱩᱭᱩᱜᱼᱟ, ᱮᱸᱰᱮᱠᱷᱟᱱ ᱰᱩᱯᱞᱤᱠᱮᱴ ᱛᱮᱭᱟᱨ ᱦᱩᱭᱩᱜᱼᱟ᱾ ᱰᱩᱯᱞᱤᱠᱮᱴ ᱵᱚᱱ ᱛᱮᱭᱟᱨ ᱠᱮᱫᱟ, ᱧᱮᱞ ᱠᱮᱫᱟ ᱯᱮ? ᱞᱟᱛᱟᱨ ᱨᱮ ᱵᱚᱱ ᱠᱞᱤᱠᱟ, ᱛᱚ ᱚᱱᱟ ᱵᱚᱱ ᱴᱷᱮᱞᱟᱣ ᱧᱚᱜᱟ ᱱᱟᱥᱮ, ᱢᱟᱱᱮ ᱵᱚᱱ ᱤᱭᱟᱹ ᱧᱚᱜᱟ᱾ ᱵᱮᱥ ᱪᱮᱫ ᱞᱮᱠᱟ ᱢᱟᱱᱮ ᱜᱟᱨ ᱨᱮ ᱵᱷᱤᱲᱟᱹ ᱵᱷᱤᱲᱟᱹ ᱧᱚᱜ ᱧᱮᱞᱚᱜᱼᱟ, ᱵᱩᱡᱷᱟᱹᱣ? ᱮᱸᱰᱮᱠᱷᱟᱱ ᱵᱮᱥ ᱧᱚᱜ ᱮᱰᱤᱴ ᱵᱟᱠᱷᱨᱟ ᱦᱩᱭᱩᱜᱼᱟ, ᱵᱩᱡᱷᱟᱹᱣ? ᱱᱚᱝᱠᱟ ᱞᱟᱛᱟᱨ ᱨᱤᱧ ᱠᱷᱤᱪᱟᱹᱣ ᱠᱮᱜᱼᱟ, ᱱᱚᱝᱠᱟ ᱥᱮ ᱦᱩᱭᱱᱟ᱾ ᱛᱚᱵᱮ ᱤᱱᱟᱹ ᱯᱚᱨᱮ ᱪᱮᱛᱟᱱ ᱦᱮᱱᱰ ᱨᱟᱭᱴᱤᱝ ᱴᱷᱮᱱ ᱠᱞᱤᱠ ᱟᱵᱚᱱ, ᱧᱮᱞ ᱱᱟ ᱪᱮᱛᱟᱱ ᱨᱤᱧ ᱠᱞᱤᱠ ᱠᱮᱫ ᱛᱟᱵᱚᱱᱟ, ᱛᱟᱨᱯᱚᱨ ᱛᱟᱞᱟ ᱦᱟᱜ ᱨᱮ ᱪᱟᱞᱟᱣᱱᱟ, ᱤᱱᱟᱹ ᱯᱚᱨᱮ ᱪᱟᱞᱟᱣᱱᱟ ᱥᱯᱤᱱ ᱱᱟ ᱠᱞᱚᱠ ᱣᱟᱭᱤᱡ ᱱᱟᱜ ᱡᱟᱦᱟᱸ ᱟᱹᱪᱩᱨ ᱱᱟ, ᱵᱩᱡᱷᱟᱹᱣ ᱠᱮᱜᱼᱟ ᱵᱚᱱ? ᱤᱱᱟᱹ ᱯᱚᱨᱮ ᱞᱟᱛᱟᱨ ᱨᱮᱵᱚ ᱠᱞᱤᱠᱟ, ᱚᱱᱟ ᱛᱟᱞᱟ ᱨᱮ ᱠᱞᱤᱠ ᱠᱟᱛᱮ ᱚᱱᱟ ᱟᱱᱴᱤ ᱠᱞᱚᱠ ᱣᱟᱭᱤᱡ ᱱᱟ, ᱥᱯᱤᱱ ᱟᱱᱴᱤ ᱠᱞᱚᱠ ᱣᱟᱭᱤᱡ ᱛᱮ ᱪᱟᱞᱟᱣᱱᱟ, ᱦᱩᱭᱱᱟ᱾ ᱠᱞᱤᱠ ᱠᱮᱜᱼᱟ ᱵᱚᱱ, ᱱᱟᱯᱟᱭ ᱦᱩᱭᱱᱟ ᱪᱮ? ᱵᱟᱥ᱾ ᱤᱱᱟᱹ ᱯᱚᱨ ᱪᱮᱫ ᱵᱚᱱ ᱪᱤᱠᱟᱹᱭᱟ? ᱢᱤᱰᱤᱭᱟ ᱵᱚᱱ ᱪᱟᱞᱟᱜᱼᱟ, ᱞᱮᱭᱟᱨ ᱨᱮ ᱪᱟᱞᱟᱣ ᱠᱟᱛᱮ ᱢᱤᱰᱤᱭᱟ᱾ ᱤᱱᱟᱹ ᱯᱚᱨ ᱡᱟᱦᱟᱸ ᱮᱠᱥᱯᱳᱨᱴ ᱟᱠᱟᱫ ᱡᱟᱦᱟᱸ ᱚᱞ ᱱᱟᱦᱟᱜ, ᱚᱱᱟ ᱚᱞ ᱱᱚᱰᱮ ᱫᱚᱵᱚᱱ ᱟᱹᱜᱩᱭᱟᱵᱚᱱ᱾ ᱞᱚᱵᱽ ᱱᱟᱦᱟᱜ ᱞᱤᱧ ᱚᱞ ᱟᱠᱟᱫᱼᱟ ᱟᱹᱞᱤᱧ ᱱᱟᱦᱟᱜ, ᱚᱱᱟ ᱞᱚᱵᱽ ᱚᱞ ᱱᱚᱰᱮ ᱟᱹᱜᱩ ᱠᱮᱜᱼᱟ᱾ ᱚᱸᱰᱮ ᱧᱮᱞ ᱠᱮᱫ ᱯᱩᱨᱟᱹ ᱢᱮᱪ ᱟᱯᱮ ᱵᱩᱡᱷᱟᱹᱣ, ᱡᱮᱢᱚᱱ ᱯᱟᱹᱪᱷᱞᱟᱹ ᱥᱮᱫᱟᱜ ᱠᱤᱪᱷᱤ ᱵᱮᱠᱜᱨᱟᱣᱩᱱᱰ ᱢᱟᱱᱮ ᱪᱮᱫ ᱦᱚᱸ ᱟᱞᱚ ᱧᱮᱞᱚᱜ ᱢᱟ ᱵᱩᱡᱷᱟᱹᱣ᱾ ᱚᱱᱟ ᱦᱤᱥᱟᱹᱵ ᱦᱩᱭᱱᱟ ᱪᱮ? ᱦᱩᱭᱱᱟ᱾ ᱛᱟᱨᱯᱚᱨ ᱟᱨᱦᱚᱸ ᱚᱱᱟ ᱪᱮᱛᱟᱱ ᱨᱮ ᱵᱚ ᱠᱞᱤᱠ ᱟᱵᱚᱱ᱾ ᱠᱞᱤᱠ ᱯᱚᱨᱮ ᱟᱨ ᱰᱩᱯᱞᱤᱠᱮᱴ ᱵᱚᱱ ᱛᱮᱭᱟᱨᱟ, ᱚᱱᱟ ᱞᱚᱵᱽ ᱚᱞ ᱦᱚᱸ ᱢᱤᱫᱴᱮᱱ ᱦᱩᱭᱱᱟ ᱰᱩᱯᱞᱤᱠᱮᱴ, ᱵᱩᱡᱷᱟᱹᱣ ᱥᱮ? ᱤᱱᱟᱹ ᱯᱚᱨᱮ ᱢᱤᱫᱴᱮᱱ ᱴᱷᱮᱱ ᱵᱚᱱ ᱠᱞᱤᱠᱟ, ᱡᱟᱦᱟᱸ ᱴᱷᱮᱱ ᱜᱮ ᱪᱮᱛᱟᱱ ᱨᱮ ᱜᱟᱱᱚᱜ ᱜᱮᱭᱟ᱾ ᱪᱮᱛᱟᱱ ᱵᱚᱱ ᱠᱞᱤᱠ ᱠᱮᱜᱼᱟ, ᱛᱚ ᱠᱨᱳᱢᱟ ᱠᱤ ᱱᱟᱦᱟᱜ ᱧᱮᱞ ᱯᱮ ᱢᱤᱫᱴᱮᱱ ᱢᱮᱱᱟᱜᱼᱟ ᱱᱟᱦᱟᱜ, ᱵᱩᱡᱷᱟᱹᱣ? ᱚᱱᱟ ᱠᱨᱳᱢᱟ ᱠᱤ ᱵᱚᱱ ᱪᱟᱞᱟᱜᱼᱟ, ᱛᱚ ᱤᱱᱟᱹ ᱵᱚᱱ ᱤᱱᱮᱵᱚᱞ ᱟᱵᱚᱱ᱾ ᱤᱱᱮᱵᱚᱞ ᱯᱚᱨᱮ ᱧᱮᱞ ᱟᱵᱚᱱ ᱚᱠᱟ ᱴᱷᱮᱱ ᱢᱟᱱᱮ ᱤᱭᱟᱹ ᱞᱮᱠᱟ ᱥᱚᱢᱟᱱ ᱥᱚᱢᱟᱱ ᱞᱮᱠᱷᱟᱱ ᱜᱮ ᱵᱮᱥ ᱦᱤᱡᱩᱜᱼᱟ ᱢᱮᱱᱛᱮ᱾ ᱚᱱᱟ ᱯᱟᱹᱪᱷᱞᱟᱹ ᱜᱟᱨ ᱱᱚᱣᱟ ᱚᱞ ᱪᱮᱛᱟᱱ ᱨᱮ ᱧᱮᱞᱚᱜᱼᱟ, ᱵᱩᱡᱷᱟᱹᱣ? ᱤᱱᱟᱹ ᱯᱚᱨᱮ ᱞᱟᱛᱟᱨ ᱟᱵᱚᱱ ᱚᱱᱠᱟ ᱠᱞᱤᱠ ᱠᱨᱳᱢᱟ ᱠᱤ ᱮᱱᱮᱵᱚᱞ ᱠᱮᱜᱼᱟ ᱵᱚᱱ, ᱧᱮᱞ ᱠᱮᱜᱼᱟ ᱵᱚᱱ ᱚᱱᱠᱟ ᱜᱟᱨ ᱚᱰᱚᱠ ᱮᱱᱟ, ᱵᱩᱡᱷᱟᱹᱣ? ᱚᱱᱟ ᱠᱷᱟᱹᱛᱤᱨ ᱞᱤᱧ ᱞᱟᱹᱭᱮᱫ ᱛᱟᱦᱮᱱᱟ᱾ ᱠᱞᱤᱠ ᱠᱮᱜᱼᱟ ᱵᱚᱱ, ᱦᱩᱭᱱᱟ ᱪᱮ? ᱛᱟᱨᱯᱚᱨ ᱯᱞᱮ ᱟᱛᱮ ᱵᱚᱱ ᱧᱮᱞᱟ ᱪᱮᱫ ᱞᱮᱠᱟ ᱧᱮᱞᱚᱜ ᱠᱟᱱᱟ, ᱵᱩᱡᱷᱟᱹᱣ? ᱚᱱᱟᱜᱮ ᱧᱮᱞ ᱧᱚᱜᱟ ᱵᱚᱱ᱾ ᱧᱮᱞ ᱠᱮᱜᱼᱟ ᱯᱮ ᱪᱮᱫ ᱞᱮᱠᱟ ᱥᱴᱟᱭᱤᱞ ᱦᱩᱭᱱᱟ? ᱧᱮᱞ ᱛᱤᱱᱟᱹᱜ ᱥᱤᱢᱯᱩᱞ ᱛᱟᱹᱨᱤᱠᱟ ᱛᱮᱧ ᱞᱟᱹᱭ ᱟᱯᱮ ᱠᱟᱱ ᱛᱟᱵᱚᱱᱟ᱾ ᱵᱷᱤᱰᱤᱭᱳ ᱟᱞᱚ ᱯᱮ ᱥᱠᱤᱯ ᱛᱟᱵᱚᱱᱟ, ᱵᱮᱥ ᱯᱮ ᱴᱷᱤᱠᱟᱹ ᱫᱟᱲᱮᱭᱟᱜᱼᱟ, ᱵᱩᱡᱷᱟᱹᱣ? ᱤᱱᱟᱹ ᱯᱚᱨᱮ ᱦᱩᱭᱱᱟ ᱪᱮ? ᱤᱱᱟᱹ ᱯᱚᱨᱮ ᱪᱮᱫ ᱞᱤᱧ ᱪᱤᱠᱟᱹᱭᱟ? ᱟᱨ ᱢᱤᱫᱴᱮᱱ ᱞᱮᱭᱟᱨ ᱪᱟᱞᱟᱣ ᱠᱟᱛᱮ ᱢᱤᱰᱤᱭᱟ ᱨᱮ ᱪᱟᱞᱟᱣ ᱮᱱᱟ, ᱚᱸᱰᱮ ᱢᱤᱫᱴᱮᱱ ᱯᱷᱳᱴᱳ ᱞᱤᱧ ᱰᱟᱣᱩᱱᱞᱳᱰ ᱟᱠᱟᱫ, ᱵᱩᱡᱷᱟᱹᱣ? ᱟᱯᱮ ᱦᱚᱸ ᱢᱤᱫᱴᱮᱱ ᱯᱷᱳᱴᱳ ᱰᱟᱣᱩᱱᱞᱳᱰ ᱯᱮ ᱟᱨ ᱛᱮᱭᱟᱨ ᱯᱮ, ᱵᱩᱡᱷᱟᱹᱣ? ᱯᱷᱳᱴᱳ ᱞᱤᱧ ᱰᱟᱣᱩᱱᱞᱳᱰ ᱟᱠᱟᱫ, ᱚᱱᱟ ᱯᱷᱳᱴᱳ ᱞᱤᱧ ᱥᱤᱞᱮᱠᱥᱚᱱ ᱠᱮᱜᱼᱟ, ᱵᱩᱡᱷᱟᱹᱣ? ᱚᱱᱟ ᱯᱷᱳᱴᱳ ᱜᱮ ᱥᱤᱞᱮᱠᱴ ᱠᱟᱛᱮ ᱦᱟᱸᱰᱮ ᱞᱤᱧ ᱤᱫᱤ ᱠᱮᱜᱼᱟ, ᱵᱩᱡᱷᱟᱹᱣ? ᱤᱫᱤ ᱠᱟᱛᱮ ᱵᱮᱥ ᱪᱮᱫ ᱞᱮᱠᱟ, ᱢᱟᱱᱮ ᱪᱮᱫ ᱞᱮᱠᱟ ᱪᱚᱨᱚᱠ ᱧᱮᱞᱚᱜᱼᱟ, ᱚᱱᱟ ᱦᱤᱥᱟᱹᱵ ᱛᱮ ᱠᱚᱨᱟᱣ, ᱵᱩᱡᱷᱟᱹᱣ? ᱟᱯᱮ ᱟᱹᱰᱤ ᱱᱟᱯᱟᱭ ᱯᱮ ᱮᱰᱤᱴ ᱫᱟ, ᱟᱹᱞᱤᱧ ᱠᱷᱚᱱ ᱟᱨ ᱪᱚᱨᱚᱠ ᱯᱮ ᱛᱮᱭᱟᱨ ᱫᱟᱲᱮᱭᱟᱜᱼᱟ ᱯᱮ, ᱵᱩᱡᱷᱟᱹᱣ? ᱪᱮᱥᱴᱟᱭ ᱠᱷᱟᱱ ᱯᱮ᱾ ᱚᱱᱟ ᱜᱮᱞᱤᱧ ᱡᱩᱢ ᱧᱚᱜ ᱠᱮᱜᱼᱟ, ᱵᱩᱡᱷᱟᱹᱣ? ᱵᱟᱥ, ᱱᱟᱯᱟᱭ ᱦᱩᱭᱱᱟ ᱪᱮ? ᱥᱚᱢᱟᱱᱟᱢ ᱯᱩᱨᱟᱹ ᱥᱚᱢᱟᱱ ᱠᱮᱜᱼᱟ ᱞᱤᱧ᱾ ᱥᱚᱢᱟᱱ ᱯᱚᱨᱮ ᱛᱟᱨᱯᱚᱨᱮ ᱦᱮᱡ ᱮᱱᱟ ᱟᱨ ᱰᱩᱯᱞᱤᱠᱮᱴ ᱞᱤᱧ ᱛᱮᱭᱟᱨ ᱠᱟᱜᱼᱟ ᱢᱤᱫᱴᱮᱱ ᱚᱸᱰᱮ ᱜᱮ ᱱᱟᱦᱟᱜ᱾ ᱰᱩᱯᱞᱤᱠᱮᱴ ᱫᱚ ᱡᱚᱛᱚ ᱜᱮ ᱱᱟᱦᱟᱜ ᱛᱮᱭᱟᱨ ᱦᱩᱭᱩᱜ ᱛᱟᱵᱚᱱᱟ, ᱵᱩᱡᱷᱟᱹᱣ ᱠᱮᱜᱼᱟ? ᱰᱩᱯᱞᱤᱠᱮᱴ ᱨᱮ ᱵᱞᱮᱱᱰᱤᱝ ᱞᱤᱧ ᱦᱮᱡ ᱮᱱᱟ, ᱠᱞᱤᱠ ᱠᱟᱛᱮ ᱵᱞᱮᱱᱰᱤᱝ ᱞᱤᱧ ᱦᱮᱡ ᱮᱱᱟ, ᱚᱱᱟ ᱯᱷᱳᱴᱳ ᱨᱮ ᱠᱞᱤᱠ ᱠᱟᱛᱮ ᱵᱞᱮᱱᱰᱤᱝ᱾ ᱵᱞᱮᱱᱰᱤᱝ ᱯᱚᱨᱮ ᱥᱠᱨᱤᱱ ᱞᱤᱧ ᱠᱞᱤᱠ ᱠᱮᱜᱼᱟ ᱢᱤᱫᱴᱟᱝ ᱫᱚ, ᱟᱨ ᱠᱚᱢ ᱨᱮ ᱞᱤᱧ ᱛᱤᱱᱟᱹᱜ ᱞᱟᱭᱤᱴ ᱫᱚᱨᱠᱟᱨ, ᱵᱩᱡᱷᱟᱹᱣ? ᱚᱱᱟ ᱤᱱᱟᱹ ᱯᱚᱨᱮ ᱥᱮᱠᱮᱱᱰ ᱯᱷᱳᱴᱳ ᱞᱤᱧ ᱠᱞᱤᱠᱟ, ᱟᱨ ᱞᱮ ᱪᱟᱞᱟᱜ ᱟᱹᱞᱤᱧ ᱞᱟᱛᱟᱨ ᱢᱮᱱᱟᱜ ᱵᱞᱮᱱᱰᱤᱝ, ᱵᱞᱮᱱᱰᱤᱝ ᱨᱮ ᱠᱞᱤᱠ ᱠᱟᱛᱮ ᱚᱱᱟ ᱫᱚ ᱳᱵᱷᱟᱨᱞᱮ ᱨᱮᱵᱚᱱ ᱠᱞᱤᱠᱟ, ᱵᱩᱡᱷᱟᱹᱣ? ᱢᱤᱫᱴᱟᱝ ᱥᱠᱨᱤᱱ, ᱢᱤᱫᱴᱟᱝ ᱳᱵᱷᱟᱨᱞᱮ ᱠᱞᱤᱠ ᱨᱮ ᱧᱮᱞ ᱮᱱᱟ ᱪᱮᱫ ᱞᱮᱠᱟ ᱦᱩᱭᱱᱟ ᱪᱮ? ᱵᱟᱥ, ᱱᱚᱜᱼᱚ ᱱᱚᱝᱠᱟ ᱠᱚᱢ ᱨᱮ ᱪᱮᱥᱴᱟᱭᱟᱵᱚᱱ, ᱜᱟᱱᱚᱜᱼᱟ ᱡᱚᱛᱚᱱᱟᱜ᱾ ᱤᱱᱟᱹ ᱯᱚᱨᱮ ᱳᱠᱮ ᱟᱵᱚᱱ, ᱮᱠᱫᱚᱢ ᱯᱞᱮ ᱵᱤᱰᱟᱹᱣ ᱟᱵᱚᱱ᱾ ᱧᱮᱞ ᱠᱮᱜᱼᱟ ᱯᱮ ᱟᱹᱰᱤ ᱪᱚᱨᱚᱠ ᱛᱤᱱᱟᱹᱜ ᱠᱷᱟᱛᱨᱟ ᱧᱮᱞ ᱮᱱᱟ ᱵᱮᱠᱜᱨᱟᱣᱩᱱᱰ᱾ ᱦᱟᱱᱟ ᱯᱟᱹᱪᱷᱞᱟᱹ ᱨᱮ ᱯᱷᱳᱴᱳ ᱦᱚᱸ ᱚᱱᱟ ᱦᱚᱸ ᱪᱮᱫ ᱞᱮᱠᱟ ᱵᱚᱱ ᱞᱟᱲᱟᱣ ᱦᱚᱪᱚᱭᱟᱵᱚᱱ, ᱚᱱᱟ ᱦᱚᱸ ᱵᱚᱱ ᱛᱮᱭᱟᱨᱟ ᱱᱤᱛᱚᱜ᱾ ᱚᱱᱟ ᱯᱷᱳᱴᱳ ᱪᱮᱛᱟᱱ ᱠᱞᱤᱠ ᱟᱵᱚᱱ, ᱵᱩᱡᱷᱟᱹᱣ? ᱠᱞᱤᱠ ᱯᱚᱨᱮ ᱱᱟᱦᱟᱜ ᱚᱸᱰᱮ ᱵᱚᱱ ᱠᱞᱤᱠᱟ ᱯᱷᱳᱴᱳ ᱨᱮᱱᱟᱜ᱾ ᱧᱮᱞᱟᱵᱚᱱ ᱯᱷᱳᱴᱳ ᱨᱮ ᱢᱤᱫᱴᱟᱝ, ᱡᱟᱦᱟᱸ ᱜᱮ ᱢᱤᱫᱴᱟᱝ ᱯᱷᱳᱴᱳ ᱨᱮᱵᱚᱱ ᱠᱞᱤᱠ ᱠᱮᱜᱼᱟ ᱵᱚᱱ᱾ ᱤᱱᱟᱹ ᱯᱚᱨᱮ ᱳᱵᱷᱟᱨ ᱟᱱᱤᱢᱮᱥᱚᱱ ᱚᱞ ᱟᱠᱟᱱᱟ, ᱳᱵᱷᱟᱨᱚᱞ ᱟᱱᱤᱢᱮᱥᱚᱱ ᱚᱸᱰᱮ ᱵᱚᱱ ᱠᱞᱤᱠᱟ᱾ ᱵᱩᱡᱷᱟᱹᱣ ᱠᱮᱜᱼᱟ ᱵᱚᱱ? ᱤᱱᱟᱹ ᱟᱹᱰᱤᱜᱟᱱ ᱚᱯᱥᱚᱱ ᱚᱰᱚᱠᱚᱜᱼᱟ, ᱚᱸᱰᱮ ᱠᱷᱚᱱ ᱚᱠᱟ ᱠᱷᱚᱱᱟᱜ ᱵᱚᱱ ᱠᱩᱥᱤᱭᱟᱜᱼᱟ ᱚᱱᱟ ᱵᱚᱱ ᱚᱸᱰᱮ ᱵᱚᱱ ᱞᱟᱜᱟᱣ ᱫᱟᱲᱮᱭᱟᱜᱼᱟ᱾ ᱧᱮᱞ ᱠᱮᱜᱼᱟ ᱯᱮ ᱚᱠᱟ ᱞᱮᱠᱟ ᱥᱴᱟᱭᱤᱞ, ᱧᱮᱞ ᱠᱮᱜᱼᱟ ᱯᱮ? ᱛᱤᱱᱟᱹᱜ ᱠᱷᱟᱪᱟ ᱠᱷᱟᱪ ᱪᱟᱠᱟ ᱪᱟᱠ ᱜᱟᱱᱚᱜ ᱠᱟᱱᱟ᱾ ᱵᱩᱡᱷᱟᱹᱣ ᱠᱮᱜᱼᱟ? ᱚᱠᱟ ᱵᱚᱱ ᱠᱩᱥᱤᱭᱟᱜᱼᱟ ᱚᱱᱟ ᱵᱚᱱ ᱞᱟᱜᱟᱣᱟ ᱵᱩᱡᱷᱟᱹᱣ᱾ ᱟᱫᱚ ᱱᱟᱦᱟᱜ ᱵᱞᱟᱝᱠ ᱜᱮᱞᱤᱧ ᱞᱟᱜᱟᱣ ᱠᱮᱜᱼᱟ, ᱱᱚᱣᱟ ᱱᱟᱦᱟᱜ ᱵᱞᱟᱝᱠ ᱥᱞᱳ ᱜᱮ ᱱᱟᱦᱟᱜ᱾ ᱛᱟᱨᱯᱚᱨ ᱞᱟᱛᱟᱨ ᱦᱚᱸ ᱚᱱᱠᱟ ᱚᱱᱟ ᱪᱤᱛᱨᱚ ᱴᱷᱮᱱ ᱯᱮ ᱠᱞᱤᱠᱟ, ᱚᱱᱟ ᱪᱮᱫ ᱞᱮᱠᱟ ᱯᱮ ᱠᱩᱥᱤᱭᱟᱜᱼᱟ ᱚᱱᱟ ᱦᱤᱥᱟᱹᱵ ᱛᱮ ᱞᱟᱜᱟᱜᱼᱟ᱾ ᱚᱱᱟ ᱳᱵᱷᱟᱨᱚᱞ ᱟᱱᱤᱢᱮᱥᱚᱱ ᱪᱟᱞᱟᱣ ᱠᱟᱛᱮ ᱱᱟᱦᱟᱜ ᱚᱱᱟ ᱫᱚ ᱱᱟᱦᱟᱜ, ᱵᱩᱡᱷᱟᱹᱣ ᱪᱮ? ᱧᱮᱞ ᱠᱮᱜᱼᱟ ᱯᱮ ᱛᱤᱱᱟᱹᱜ ᱱᱟᱯᱟᱭ ᱦᱩᱭᱱᱟ? ᱛᱤᱱᱟᱹᱜ ᱵᱮᱥ ᱮᱰᱤᱴ ᱦᱩᱭᱱᱟ ᱵᱟᱝ ᱥᱮ? ᱟᱯᱮ ᱦᱚᱸ ᱱᱚᱝᱠᱟ ᱟᱹᱰᱤ ᱪᱚᱨᱚᱠ ᱯᱮ ᱜᱟᱱ ᱫᱟᱲᱮᱭᱟᱜ ᱛᱟᱵᱚᱱᱟ ᱵᱩᱡᱷᱟᱹᱣ᱾ ᱟᱯᱮ ᱪᱮᱥᱴᱟᱭ ᱯᱮ ᱱᱟᱦᱟᱜ, ᱵᱩᱡᱷᱟᱹᱣ? ᱟᱹᱰᱤ ᱱᱟᱯᱟᱭ᱾ ᱧᱮᱞ ᱠᱮᱜᱼᱟ ᱯᱮ? ᱡᱚᱛᱚ ᱚᱱᱟ ᱯᱮ ᱥᱚᱢᱟᱱ ᱟᱯᱮ, ᱜᱮᱫ ᱟᱯᱮ, ᱦᱟᱱᱛᱮ ᱱᱟᱛᱮ ᱟᱯᱮ, ᱵᱩᱡᱷᱟᱹᱣ? ᱛᱟᱨᱯᱚᱨᱮ ᱤᱱᱟᱹ ᱯᱚᱨᱮ ᱧᱮᱞ ᱠᱮᱜᱼᱟ ᱯᱮ? ᱠᱷᱟᱛᱨᱟ ᱦᱩᱭᱱᱟ, ᱟᱪᱪᱷᱟ᱾ ᱱᱟᱯᱟᱭ᱾ ᱵᱟᱥ, ᱟᱹᱞᱤᱧ ᱟᱥᱟ ᱟᱯᱮ ᱦᱚᱸ ᱵᱮᱥ ᱯᱮ ᱛᱮᱭᱟᱨ ᱫᱟᱲᱮᱭᱟᱜᱼᱟ ᱢᱮᱱᱛᱮ ᱱᱟᱦᱟᱜ᱾ ᱟᱨᱦᱚᱸ ᱱᱟᱯᱟᱭ ᱞᱤᱧ ᱛᱮᱭᱟᱨ ᱟᱯᱮ ᱵᱮᱥ ᱟᱯᱮ, ᱴᱷᱤᱠ ᱜᱮᱭᱟ᱾ ᱛᱟᱨᱯᱚᱨᱮ ᱵᱤᱱ ᱢᱟᱱᱮ ᱥᱮᱭᱟᱨ ᱟᱵᱮᱱ, ᱮᱠᱥᱯᱳᱨᱴ ᱮᱫᱟ ᱵᱮᱱ ᱦᱟᱸᱜ᱾ ᱛᱚ ᱛᱤᱱᱟᱹᱜ ᱠᱳᱣᱟᱞᱤᱴᱤ ᱥᱮᱭᱟᱨ ᱠᱟᱛᱮ ᱱᱟᱦᱟᱜ, ᱛᱟᱵᱚᱱ ᱱᱤᱛᱚᱜ ᱥᱮᱭᱟᱨᱚᱜ ᱠᱟᱱᱟ, ᱢᱟᱱᱮ ᱮᱠᱥᱯᱳᱨᱴᱚᱜ ᱠᱟᱱᱟ, ᱮᱠᱥᱯᱳᱨᱴ ᱦᱩᱭᱱᱟ, ᱛᱮᱭᱟᱨ ᱦᱩᱭᱱᱟ᱾